ᱮᱱᱠᱷᱟᱱ ᱧᱮᱞ ᱟᱠᱟᱱ ᱥᱟᱱᱟᱢ ᱭᱩᱴᱩᱵᱟᱨ ᱜᱟᱛᱮ ᱠᱚ, ᱪᱟᱞ ᱯᱮ ᱜᱟᱨ ᱱᱚᱣᱟ ᱵᱞᱚᱜ ᱨᱮ ᱦᱮᱡ ᱮᱱ ᱛᱟᱵᱚᱱᱟ᱾ ᱤᱧ ᱜᱮ ᱥᱩᱫᱤᱯ ᱟᱨ ᱟᱯᱮ ᱱᱚᱣᱟ ᱥᱩᱫᱤᱯ ᱚᱯᱷᱤᱥᱤᱭᱟᱞ ᱵᱞᱚᱜ᱾ ᱜᱟᱭᱤᱥ, ᱛᱮᱦᱮᱧ ᱫᱚ ᱱᱤᱭᱩ ᱫᱤᱥᱚᱢ ᱨᱮ ᱟᱨ ᱯᱨᱟᱭ 10-12 ᱫᱤᱱ ᱜᱟᱱ ᱢᱮᱱᱟᱜ ᱞᱮᱭᱟ᱾ ᱤᱱᱟᱹ ᱯᱚᱨ ᱚᱲᱟᱜ ᱵᱚᱱ ᱪᱟᱞᱟᱜᱼᱟ᱾ ᱟᱨ ᱱᱤᱭᱩ ᱫᱤᱥᱚᱢ ᱨᱮᱭᱟᱜ ᱠᱟᱹᱢᱤ ᱩᱫᱩᱜ ᱵᱚᱱᱟ, ᱚᱠᱟ ᱫᱚ ᱞᱟᱦᱟ ᱪᱟᱞᱟᱣᱮᱱ ᱫᱚᱢ ᱦᱩᱲᱩ ᱞᱮ ᱨᱚᱦᱚᱭ ᱦᱚᱴᱚ ᱞᱮᱫᱟ ᱢᱤᱫ ᱴᱷᱮᱱ ᱠᱟᱛᱮ᱾ ᱛᱮᱦᱮᱧ ᱫᱚ ᱫᱮᱠᱷᱟᱣ ᱵᱚᱱᱟ ᱛᱤᱱᱟᱹᱜ ᱠᱟᱛᱮ ᱡᱷᱟᱲ ᱠᱟᱱᱟ ᱟᱨ ᱪᱟᱞᱟᱜ ᱚᱱᱛᱮᱱᱟᱜ ᱠᱟᱹᱢᱤ ᱦᱚᱨᱟ ᱪᱮᱫ ᱞᱮᱠᱟ ᱦᱩᱭᱩᱜ ᱠᱟᱱᱟ, ᱚᱱᱟᱧ ᱫᱮᱠᱷᱟᱣ ᱵᱚᱱᱟ᱾ ᱟᱨ ᱱᱤᱭᱟᱹ ᱠᱚ ᱵᱷᱤᱰᱤᱭᱳ ᱠᱩᱥᱤᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱟᱨ ᱪᱚᱞᱚ ᱫᱟᱸᱥᱟᱭ ᱨᱮ ᱠᱟᱡᱟᱠ ᱤᱱᱡᱚᱭ ᱛᱟᱵᱚᱱ ᱯᱮ᱾ ᱟᱞᱮ ᱦᱚᱸ ᱚᱱᱛᱮ ᱨᱮ ᱟᱞᱮ ᱜᱮ ᱵᱟᱝᱜᱟᱞ ᱫᱤᱥᱚᱢ ᱨᱮᱱ ᱫᱟᱫᱚᱱ ᱠᱟᱹᱢᱤ ᱠᱚᱲᱟ᱾ ᱱᱚᱜᱼᱚᱭ ᱛᱟᱞᱮ ᱫᱟᱛᱨᱚᱢ᱾ ᱱᱚᱜᱼᱚᱭ ᱛᱟᱞᱮ ᱰᱟᱴᱟ᱾ ᱛᱟᱞᱮ ᱰᱟᱴᱟ᱾ ᱦᱟᱱᱮ ᱛᱟᱞᱮ ᱠᱟᱴᱟ᱾ ᱟᱨ ᱱᱩᱠᱩ ᱠᱚ ᱞᱟᱜᱟᱣ, ᱱᱩᱠᱩ ᱱᱚᱛᱮ ᱨᱮᱱ ᱠᱚ ᱯᱟᱭᱛᱟᱨᱟ ᱵᱟᱲᱟᱭᱮᱫᱟ ᱫᱟᱫᱚᱱ ᱠᱟᱹᱢᱤ ᱠᱩᱲᱤ ᱠᱚ ᱠᱚᱲᱟ ᱠᱚ ᱥᱟᱱᱟᱢ᱾ ᱚᱢᱵᱟᱜ ᱡᱟᱯᱟᱜ ᱵᱟᱲᱟᱭᱮᱱᱟ ᱠᱚ ᱱᱤᱭᱟᱹ ᱠᱷᱮᱛ ᱨᱮ᱾ ᱯᱟᱭᱛᱟᱨᱟ ᱦᱚᱲ ᱫᱚᱞᱮ ᱯᱟᱭᱛᱟᱨᱟ ᱱᱤ᱾ ᱪᱟᱵᱟᱭᱮᱱ ᱛᱟᱞᱮᱭᱟ᱾ ᱟᱨ ᱦᱚᱸ ᱚᱱᱠᱟ ᱛᱮᱞᱮ ᱫᱟᱫᱚᱱ ᱠᱟᱹᱢᱤ ᱦᱚᱲᱟᱜ ᱵᱟᱲᱟᱭ ᱠᱟᱱ ᱜᱮᱭᱟ, ᱚᱱᱠᱟᱛᱮ ᱜᱚᱴᱟ ᱰᱤᱸᱰᱟᱹ ᱛᱟᱞᱮ᱾ ᱱᱮᱥ ᱯᱮ ᱧᱮᱞᱮᱫ ᱛᱟᱞᱮᱭᱟ, ᱚᱸᱰᱮ ᱫᱚ ᱦᱩᱲᱩ ᱠᱚ ᱜᱮᱞᱮᱫ ᱠᱟᱱ ᱛᱟᱞᱮᱭᱟ ᱩᱱᱠᱩ ᱥᱟᱱᱟᱢ ᱫᱟᱫᱚᱱ ᱠᱚᱲᱟ ᱠᱚ᱾ ᱩᱱᱠᱩ ᱠᱚ ᱞᱟᱜᱟᱣ ᱠᱟᱱ ᱛᱟᱞᱮᱭᱟ ᱱᱩᱠᱩ᱾ ᱤᱧ ᱫᱚ ᱛᱟᱭᱱᱚᱢ ᱥᱮᱫ ᱨᱮᱧ ᱜᱮᱫ ᱮᱫᱟ, ᱱᱩᱠᱩ ᱫᱚ ᱞᱟᱦᱟ ᱥᱮᱫ ᱨᱮ᱾ ᱜᱚᱴᱟ ᱵᱤᱞᱠᱩᱞ ᱱᱚᱝᱠᱟᱛᱮ ᱦᱩᱲᱩ ᱢᱮᱱᱟᱜ ᱛᱟᱞᱮᱭᱟ᱾ ᱱᱩᱠᱩ ᱛᱟᱞᱮ ᱛᱟᱭᱱᱚᱢ ᱨᱮ᱾ ᱛᱮᱦᱮᱧ ᱫᱮᱠᱷᱟᱣ ᱯᱮᱭᱟ ᱚᱠᱟ ᱫᱚ ᱢᱤᱫᱴᱮᱱ ᱠᱟᱛᱮ ᱞᱮ ᱨᱚᱦᱚᱭ ᱞᱮᱜᱼᱟ, ᱚᱱᱟᱜᱮ ᱛᱤᱱᱟᱹᱜ ᱠᱟᱛᱮ ᱡᱷᱟᱲ ᱠᱟᱱᱟ ᱟᱨ ᱯᱨᱩᱯᱷ ᱦᱚᱸᱧ ᱫᱮᱠᱷᱟᱣ ᱵᱚᱱᱟ᱾ ᱚᱠᱟ ᱫᱚ ᱪᱟᱞᱟᱣᱮᱱ ᱫᱚᱢ ᱵᱷᱤᱰᱤᱭᱳᱧ ᱵᱮᱱᱟᱣ ᱵᱟᱲᱟ ᱞᱮᱫᱼᱟ, ᱚᱱᱟ ᱨᱮᱭᱟᱜ ᱠᱤᱪᱷᱩ ᱠᱤᱪᱷᱩ ᱠᱞᱤᱯ ᱢᱮᱱᱟᱜ ᱜᱮᱭᱟ, ᱠᱞᱤᱯ ᱠᱚ ᱢᱮᱱᱟᱜ ᱜᱮᱭᱟ, ᱫᱮᱠᱷᱟᱣ ᱵᱚᱱ ᱛᱟᱵᱚᱱᱟ᱾ ᱟᱨ ᱱᱚᱜᱼᱚᱭ ᱧᱮᱞ ᱦᱚᱪᱚᱭᱮᱫ ᱵᱚᱱ ᱪᱮᱫ ᱞᱮᱠᱟ ᱡᱷᱟᱲ ᱠᱟᱱᱟ᱾ ᱱᱚᱜᱼᱚᱭ ᱩᱱᱟᱹᱜ ᱜᱟᱱ, ᱱᱚᱜᱼᱚᱭ ᱢᱤᱫᱴᱮᱱ ᱞᱮ ᱨᱚᱦᱚᱭ ᱞᱮᱫᱟ, ᱚᱱᱟ ᱠᱷᱚᱡ ᱱᱚᱜᱼᱚᱭ ᱯᱨᱟᱭ 15-16ᱴᱤ ᱡᱟᱱᱟᱢ ᱠᱟᱱᱟ ᱟᱨ ᱮᱠ ᱮᱠᱴᱤ ᱢᱟ 50ᱴᱤ ᱦᱚᱸ ᱥᱮ ᱛᱤᱭᱟᱹᱜ ᱠᱟᱜᱼᱟ᱾ ᱛᱚ ᱚᱱᱠᱟ ᱦᱩᱭ ᱠᱟᱱᱟ, ᱚᱱᱠᱟ ᱫᱚ ᱜᱚᱴᱟ ᱞᱮ ᱨᱚᱦᱚᱭ ᱵᱟᱲᱟ ᱠᱟᱜᱼᱟ᱾ ᱟᱨ ᱛᱮᱦᱮᱧ ᱦᱤᱞᱳᱜ ᱦᱩᱭᱩᱜ ᱠᱟᱱᱟ ᱯᱨᱟᱭ 15-16 ᱫᱤᱱ ᱜᱟᱱ ᱞᱮ ᱦᱩᱭᱩᱜ ᱠᱟᱱᱟ᱾ 15-16 ᱫᱤᱱ ᱯᱨᱟᱭ ᱞᱮ ᱦᱩᱭᱱᱟ ᱟᱨ ᱯᱨᱟᱭ ᱚᱱᱠᱟ 2 ᱥᱚᱯᱛᱟ ᱜᱟᱱ ᱞᱮ ᱛᱟᱦᱮᱱᱟ᱾ ᱟᱞᱮ ᱪᱟᱞᱟᱜᱼᱟ ᱟᱵᱚ ᱫᱤᱥᱚᱢ, ᱢᱮᱱᱫᱚ ᱟᱞᱮ ᱫᱤᱥᱚᱢ᱾ ᱟᱨ ᱟᱞᱮ ᱫᱚ ᱢᱩᱨᱥᱤᱫᱟᱵᱟᱫᱽ ᱠᱷᱚᱱ ᱞᱮ ᱦᱮᱡ ᱠᱟᱱᱟ᱾ ᱟᱨ ᱱᱚᱜᱼᱚᱭ ᱯᱨᱟᱭ 18 ᱡᱚᱱ ᱜᱟᱱ ᱞᱮ ᱦᱮᱡ ᱠᱟᱱᱟ᱾ 18 ᱡᱚᱱ ᱢᱚᱫᱽᱫᱷᱮ ᱨᱮ ᱯᱨᱟᱭ ᱱᱤᱛᱚᱜ ᱢᱮᱱᱟᱜ ᱞᱮᱜᱮᱭᱟ, ᱦᱩᱲᱩ ᱞᱮ ᱜᱮᱫ ᱮᱫᱟ 17 ᱡᱚᱱ, ᱟᱨ ᱢᱤᱫ ᱦᱚᱲ ᱵᱷᱟᱱᱰᱟᱨᱤ ᱛᱮᱞᱮ ᱫᱟᱠᱟ ᱩᱛᱩᱭᱮᱫ ᱠᱟᱱ ᱛᱟᱞᱮᱭᱟ᱾ ᱟᱨ ᱟᱭᱢᱟ ᱫᱤᱱ ᱞᱮ ᱦᱩᱭᱱᱟ ᱟᱨ ᱟᱵᱚ ᱥᱮᱫ ᱦᱚᱸ ᱯᱨᱟᱭ ᱜᱮᱞᱮ ᱦᱚᱸ ᱜᱮᱞᱮ ᱵᱟᱲᱟᱣ ᱠᱟᱱᱟ᱾ ᱟᱨ ᱡᱩᱫᱤ ᱦᱩᱭᱩᱜ ᱠᱟᱱ ᱜᱮᱭᱟ, ᱵᱟᱞᱮ ᱧᱮᱞ ᱧᱟᱢ ᱫᱟ᱾ ᱜᱟᱛᱮ ᱠᱚ, ᱱᱤᱛᱚᱜ ᱢᱟ ᱵᱟᱲᱟᱭ ᱜᱮᱭᱟᱵᱚᱱ ᱫᱟᱸᱥᱟᱭ ᱥᱤᱡᱤᱱ ᱠᱟᱱᱟ᱾ ᱫᱟᱸᱥᱟᱭ ᱦᱩᱭᱩᱜ ᱠᱟᱱᱟ ᱟᱹᱰᱤ ᱫᱷᱩᱢᱫᱷᱟᱢ ᱟᱵᱚ ᱱᱟᱠᱷᱟ᱾ ᱛᱚ ᱟᱞᱮ ᱢᱟ ᱫᱟᱸᱥᱟᱭ ᱢᱟ ᱢᱤᱥᱮᱫ ᱠᱟᱱ ᱜᱮᱭᱟᱞᱮ, ᱪᱤᱠᱟᱹᱢ ᱫᱟᱸᱥᱟᱭ ᱮᱱᱮᱡ ᱠᱚᱲᱟ ᱠᱟᱱ ᱜᱮᱭᱟᱞᱮ, ᱢᱮᱱᱠᱷᱟᱱ ᱫᱟᱸᱥᱟᱭ ᱵᱟᱞᱮ ᱥᱮᱞᱮᱫ ᱫᱟᱲᱮᱭᱟᱫᱟ ᱱᱤᱭᱟᱹ ᱵᱚᱪᱷᱚᱨ ᱦᱚᱸ ᱚᱱᱠᱟ ᱫᱟᱫᱚᱱ ᱠᱟᱹᱢᱤ ᱠᱟᱨᱚᱱ ᱛᱮ᱾ ᱛᱚ ᱦᱤᱡᱩᱜ ᱵᱚᱪᱷᱚᱨ ᱱᱤᱦᱟᱹᱛ ᱞᱮ ᱪᱮᱥᱴᱟᱭᱟ ᱫᱟᱸᱥᱟᱭ ᱮᱱᱮᱡ ᱞᱟᱹᱜᱤᱫ᱾ ᱛᱚ ᱧᱮᱞ ᱛᱟᱵᱚᱱ ᱯᱮ ᱟᱨ ᱚᱱᱛᱮᱱᱟᱜ ᱫᱟᱸᱥᱟᱭ ᱛᱮᱜᱮ ᱵᱚᱱ ᱤᱱᱡᱚᱭᱟ᱾ ᱟᱨ ᱟᱞᱮ ᱢᱟ ᱠᱚᱭᱮᱠ ᱫᱤᱱ ᱯᱚᱨ ᱦᱤᱡᱩᱜ ᱵᱚᱪᱷᱚᱨ ᱫᱚ ᱱᱤᱦᱟᱹᱛ ᱵᱚᱱ ᱧᱮᱞ ᱧᱟᱢᱟ᱾ ᱟᱨ ᱤᱱᱡᱚᱭ ᱛᱟᱵᱚᱱ ᱯᱮ ᱫᱟᱸᱥᱟᱭ ᱮᱱᱮᱡ ᱠᱚᱲᱟ ᱠᱚ ᱥᱟᱱᱟᱢ ᱠᱚᱜᱮ᱾ ᱜᱟᱭᱤᱥ, ᱛᱚᱞ ᱫᱚᱞᱮ ᱥᱟᱹᱛ ᱠᱮᱜᱼᱟ᱾ ᱱᱤᱛᱚᱜ ᱫᱚᱞᱮ ᱪᱟᱞᱟᱜ ᱠᱟᱱᱟ ᱦᱩᱲᱩ ᱫᱟᱞ᱾ ᱧᱮᱞ ᱯᱮ᱾ ᱠᱩᱫᱩᱢ ᱦᱚᱸ ᱢᱮᱱ ᱫᱟᱲᱮᱭᱟᱜᱼᱟ, ᱢᱮᱱᱫᱟᱹᱧ ᱡᱚᱛᱚ ᱡᱟᱦᱟᱱ ᱠᱟᱹᱢᱤ ᱜᱮ ᱞᱟᱦᱟ ᱥᱮᱫ ᱵᱚᱱ ᱠᱟᱹᱢᱤᱭᱟ᱾ ᱪᱮᱫ ᱜᱟᱭᱤᱥ, ᱱᱚᱰᱮ ᱫᱚ ᱜᱤᱛᱤᱡ ᱠᱚ ᱞᱟᱹᱜᱤᱫ ᱠᱚ ᱟᱴᱮᱫ ᱠᱮᱫ ᱛᱟᱞᱮᱭᱟ᱾ ᱱᱚᱜᱼᱚᱭ ᱜᱤᱛᱤᱡ ᱠᱚᱜᱼᱟ ᱱᱤᱛᱚᱜ ᱫᱚ ᱵᱷᱟᱜᱟᱣ ᱜᱮ, ᱛᱚᱞ ᱵᱷᱟᱜᱟᱣ ᱱᱟᱞᱮ, ᱱᱤᱛᱚᱜ ᱫᱚᱞᱮ ᱜᱤᱛᱤᱡ ᱠᱚᱜᱼᱟ᱾ ᱦᱟᱹᱱᱤ ᱢᱤᱫᱴᱮᱱ ᱜᱤᱛᱤᱡ ᱮᱱ ᱛᱟᱞᱮ᱾ ᱦᱩᱲᱩ ᱞᱮ ᱫᱟᱞᱟ, ᱦᱳᱭ ᱛᱟᱞᱮ ᱢᱮᱥᱤᱱ, ᱛᱟᱞᱮ ᱢᱮᱥᱤᱱ, ᱪᱷᱚᱴᱤ ᱢᱮᱥᱤᱱ ᱨᱮ ᱦᱩᱲᱩ ᱞᱮ ᱫᱟᱞᱟ᱾ ᱟᱹᱰᱤ ᱧᱟᱢᱚᱜᱼᱟ᱾ ᱫᱟᱞᱮᱫ ᱠᱟᱱ ᱛᱟᱞᱮᱭᱟ᱾ ᱟᱯᱟᱱ ᱟᱹᱯᱤᱱ᱾